ᱥᱟᱱᱟᱢ ᱠᱚ ᱥᱟᱹᱜᱩᱱ ᱫᱟᱨᱟᱢ ᱢᱮᱱᱟᱜᱼᱟ ᱱᱚᱣᱟ ᱥᱟᱱᱛᱟᱲ ᱥᱟᱶᱛᱟ ᱤᱭᱩᱴᱩᱵᱽ ᱪᱮᱱᱮᱞ ᱨᱮ᱾ ᱥᱟᱱᱟᱢ ᱠᱚᱴᱷᱮᱱ ᱞᱮ ᱥᱟᱲᱮᱫ ᱜᱮ ᱜᱚᱰ ᱡᱚᱦᱟᱨ᱾ ᱛᱚ ᱱᱚᱣᱟ ᱠᱚ ᱱᱤᱭᱮ ᱟᱹᱰᱤ ᱠᱚᱱᱴᱨᱳᱵᱷᱟᱨᱥᱤ ᱪᱟᱹᱞᱩᱜ ᱠᱟᱱᱟ ᱡᱮ ᱥᱨᱤᱥᱴᱤᱠᱚᱨᱛᱟ ᱫᱚ ᱚᱠᱚᱭ ᱠᱟᱱᱟᱭ᱾ ᱛᱚ ᱚᱱᱟ ᱥᱨᱤᱥᱴᱤᱠᱚᱨᱛᱟ ᱜᱮ ᱱᱤᱭᱮ ᱜᱮᱵᱚᱱ ᱜᱟᱯᱟᱞᱢᱟᱨᱟᱜᱼᱟ᱾ ᱪᱚᱞᱚ ᱛᱟᱦᱚᱞᱮ ᱡᱟᱹᱥᱛᱤ ᱵᱟᱝ ᱵᱤᱞᱚᱢ ᱠᱟᱛᱮ ᱵᱷᱤᱰᱤᱭᱳ ᱵᱚᱱ ᱥᱴᱟᱨᱴ ᱠᱟᱜ ᱞᱮᱜᱮ᱾ ᱫᱷᱩᱲᱤ ᱫᱷᱟᱹᱨᱛᱤ ᱫᱚ ᱚᱠᱚᱭᱮ ᱵᱮᱱᱟᱣ ᱠᱟᱫᱟ, ᱥᱮ ᱱᱚᱣᱟ ᱫᱷᱟᱹᱨᱛᱤ ᱫᱚ ᱚᱠᱚᱭᱮ ᱵᱮᱱᱟᱣ ᱠᱟᱫᱟ, ᱥᱮ ᱥᱤᱧ ᱪᱟᱸᱫᱚ ᱥᱮ ᱧᱤᱫᱟᱹ ᱪᱟᱸᱫᱚ ᱫᱚ ᱚᱠᱚᱭᱮ ᱵᱮᱱᱟᱣ ᱞᱮᱫ ᱠᱤᱱᱟ? ᱧᱮᱞ ᱢᱮ ᱫᱩᱜᱽᱞᱟ ᱪᱩᱫᱟ ᱦᱚᱲ, ᱡᱮ ᱟᱯᱟᱱ ᱟᱹᱯᱤᱱ ᱫᱷᱚᱨᱚᱢ ᱟᱫᱷᱟᱨ ᱛᱮᱫᱚ ᱟᱯᱟᱱ ᱟᱹᱯᱤᱱ ᱠᱚ ᱞᱟᱹᱭᱟ᱾ ᱡᱮᱥᱮ ᱟᱞᱮ ᱤᱥᱟᱹᱭ ᱫᱷᱚᱨᱚᱢ ᱦᱚᱲ ᱫᱚ ᱟᱞᱮ ᱫᱚᱞᱮ ᱢᱮᱱᱟ ᱡᱮ ᱱᱚᱣᱟ ᱫᱚ ᱤᱥᱚᱨ ᱵᱟᱵᱟᱭ ᱵᱮᱱᱟᱣ ᱠᱟᱫᱟ᱾ ᱟᱨ ᱡᱮᱥᱮ ᱟᱯᱮ ᱵᱤᱫᱤᱱ ᱦᱚᱲ ᱥᱮ ᱥᱟᱨᱱᱟ ᱦᱚᱲ ᱥᱮ ᱥᱟᱹᱨᱤ ᱫᱷᱚᱨᱚᱢ ᱦᱚᱲ ᱫᱚᱠᱚ ᱢᱮᱱᱟ ᱡᱮ ᱱᱚᱣᱟ ᱫᱚ ᱢᱟᱨᱟᱝ ᱵᱩᱨᱩᱭᱮ ᱵᱮᱱᱟᱣ ᱠᱟᱫᱟ᱾ ᱛᱚ ᱫᱩᱜᱽᱞᱟ ᱪᱩᱫᱟ ᱦᱚᱲ, ᱟᱪᱪᱷᱟ, ᱟᱞᱮ ᱴᱷᱮᱱ ᱢᱟ ᱯᱨᱚᱢᱟᱱ ᱵᱟᱹᱱᱩᱜᱼᱟ ᱡᱮ ᱤᱥᱚᱨ ᱵᱟᱵᱟ ᱱᱚᱣᱟ ᱵᱟᱭ ᱵᱮᱱᱟᱣ ᱠᱟᱫᱟ᱾ ᱛᱚ ᱱᱚᱣᱟ ᱠᱟᱹᱢᱤ ᱦᱚᱨᱟ ᱟᱢ ᱴᱷᱮᱱ ᱛᱟᱦᱮᱱ ᱠᱟᱱᱟ ᱥᱮ ᱟᱢ ᱠᱟᱹᱢᱤ ᱱᱚᱣᱟᱧ ᱮᱢᱟᱢ ᱠᱟᱱᱟ, ᱟᱢ ᱯᱨᱚᱢᱟᱱ ᱠᱟᱛᱮ ᱟᱢ ᱩᱫᱩᱜ ᱟᱞᱮᱢ ᱡᱮ ᱱᱚᱣᱟ ᱫᱷᱩᱲᱤ ᱫᱷᱟᱹᱨᱛᱤ ᱫᱚ ᱢᱟᱨᱟᱝ ᱵᱩᱨᱩ ᱜᱮ ᱵᱮᱱᱟᱣ ᱠᱟᱫᱟ ᱥᱮ ᱢᱟᱨᱟᱝ ᱵᱩᱨᱩᱣᱟᱜ ᱥᱤᱨᱡᱟᱹᱣᱟᱜ ᱫᱷᱩᱲᱤ ᱫᱷᱟᱹᱨᱛᱤ ᱠᱟᱱ ᱜᱮᱭᱟ᱾ ᱱᱚᱣᱟ ᱟᱢ ᱯᱨᱚᱢᱟᱱ ᱠᱮ ᱥᱟᱛ ᱟᱞᱮ ᱩᱫᱩᱜ ᱟᱞᱮᱢ᱾ ᱤᱥᱚᱨ ᱟᱨ ᱢᱟᱨᱟᱝ ᱵᱩᱨᱩ ᱨᱮ ᱪᱮᱫ ᱯᱷᱟᱨᱟᱠ ᱢᱮᱱᱟᱜᱼᱟ ᱥᱮ ᱫᱷᱚᱨᱚᱢ ᱟᱫᱷᱟᱨ ᱛᱮ ᱥᱮ ᱪᱮᱫ ᱟᱫᱷᱟᱨ ᱛᱮ ᱱᱩᱠᱤᱱ ᱫᱚᱠᱤᱱ ᱟᱞᱟᱜᱽ ᱟᱞᱟᱜᱽ ᱜᱮᱭᱟ ᱥᱮ ᱠᱤᱱ ᱢᱤᱫ ᱜᱮᱭᱟ ᱥᱮ ᱵᱟᱹᱠᱤᱱ ᱢᱤᱫᱼᱟ? ᱛᱚ ᱟᱢ ᱱᱚᱣᱟ ᱟᱞᱮ ᱵᱟᱰᱟᱭ ᱦᱚᱪᱚ ᱞᱮᱢ ᱟᱨ ᱯᱨᱚᱢᱟᱱ ᱥᱟᱛ ᱟᱞᱮ ᱩᱫᱩᱜ ᱟᱞᱮᱢ ᱡᱮ ᱱᱚᱣᱟ ᱫᱷᱩᱲᱤ ᱫᱷᱟᱹᱨᱛᱤ ᱫᱚ ᱢᱟᱨᱟᱝ ᱵᱩᱨᱩ ᱜᱮ ᱵᱮᱱᱟᱣ ᱠᱟᱫᱟ᱾ ᱟᱹᱰᱤ ᱤᱢᱯᱚᱨᱴᱮᱱᱴ ᱴᱚᱯᱤᱠ ᱱᱤᱭᱮ ᱵᱚᱱ ᱜᱟᱯᱟᱞᱢᱟᱨᱟᱣ ᱛᱮᱦᱮᱧ ᱫᱚ᱾ ᱛᱚ ᱯᱨᱚᱢᱟᱱ ᱠᱮ ᱥᱟᱛ ᱵᱩᱡᱽ ᱨᱮᱱᱟᱜ ᱠᱩᱨᱩᱢᱩᱴᱩᱭ ᱛᱟᱵᱚᱱ ᱯᱮ ᱟᱨ ᱯᱟᱹᱛᱭᱟᱹᱣ ᱨᱮᱱᱟᱜ ᱨᱤᱠᱟᱹᱭ ᱛᱟᱵᱚᱱ ᱯᱮ᱾ ᱛᱚ ᱟᱢᱯᱮ ᱯᱟᱹᱛᱭᱟᱹᱜ ᱨᱮᱦᱚᱸ ᱢᱟᱱᱮ ᱠᱟᱹᱴᱤᱡ ᱩᱭᱦᱟᱹᱨ ᱠᱟᱛᱮ ᱧᱮᱞ ᱛᱟᱵᱚᱱ ᱯᱮ, ᱜᱟᱹᱦᱤᱨ ᱩᱭᱦᱟᱹᱨ ᱠᱟᱛᱮ ᱧᱮᱞ ᱛᱟᱵᱚᱱ ᱯᱮ, ᱴᱷᱤᱠ ᱜᱮᱭᱟ? ᱛᱚ ᱥᱨᱤᱥᱴᱤᱠᱚᱨᱛᱟ ᱱᱤᱭᱮ ᱥᱟᱱᱟᱢ ᱦᱚᱲ ᱠᱚ ᱠᱷᱟᱹᱯᱟᱹᱨᱤ ᱛᱟᱯᱟᱢᱚᱜ ᱠᱟᱱᱟ, ᱦᱮᱸ ᱥᱮ ᱵᱟᱝ? ᱥᱟᱱᱟᱢ ᱦᱚᱲ ᱵᱚᱱ ᱠᱷᱟᱹᱯᱟᱹᱨᱤ ᱛᱟᱯᱟᱢᱚᱜ ᱠᱟᱱᱟ ᱡᱮ ᱥᱨᱤᱥᱴᱤᱠᱚᱨᱛᱟ ᱟᱞᱮᱨᱮᱱ ᱵᱚᱸᱜᱟ ᱵᱩᱨᱩ ᱜᱮ ᱥᱨᱤᱥᱴᱤᱠᱚᱨᱛᱟ ᱠᱟᱫᱟᱭ, ᱡᱚᱛᱚ ᱥᱟᱱᱟᱢ ᱠᱤᱪᱷᱩ ᱵᱮᱱᱟᱣ ᱠᱟᱫᱟ᱾ ᱛᱚ ᱡᱟᱦᱟᱸ ᱨᱮᱜᱮ ᱵᱚᱱ ᱪᱟᱞᱟᱜ ᱠᱟᱱᱟ, ᱤᱥᱟᱹᱭ ᱫᱷᱚᱨᱚᱢ ᱦᱩᱭᱩᱜ, ᱦᱤᱱᱫᱩ ᱫᱷᱚᱨᱚᱢ ᱦᱩᱭᱩᱜ, ᱥᱮ ᱢᱩᱥᱞᱤᱢ ᱫᱷᱚᱨᱚᱢ ᱦᱩᱭᱩᱜ, ᱤᱥᱞᱟᱢ ᱫᱷᱚᱨᱚᱢ ᱦᱩᱭᱩᱜ, ᱡᱟᱦᱟᱸᱴᱟᱜ ᱫᱷᱚᱨᱚᱢ ᱨᱮᱜᱮ ᱵᱚᱱ ᱪᱟᱞᱟᱜ ᱠᱟᱱᱟ, ᱢᱟᱱᱮ ᱟᱹᱰᱤ ᱜᱮ ᱟᱨ ᱫᱷᱚᱨᱚᱢ ᱢᱮᱱᱟᱜᱼᱟ, ᱡᱟᱦᱟᱸᱴᱟᱜ ᱫᱷᱚᱨᱚᱢ ᱨᱮᱜᱮ ᱵᱚᱱ ᱪᱟᱞᱟᱜ ᱠᱟᱱᱟ ᱡᱮ ᱚᱸᱰᱮ ᱜᱮᱵᱚᱱ ᱢᱚᱱᱮᱭᱮᱫᱟ ᱡᱮ ᱱᱩᱭ ᱜᱮ ᱟᱞᱮᱨᱮᱱ ᱥᱨᱤᱥᱴᱤᱠᱚᱨᱛᱟ ᱠᱟᱱᱟ, ᱱᱩᱭ ᱜᱮ ᱥᱟᱱᱟᱢ ᱠᱤᱪᱷᱩ ᱫᱩᱱᱤᱭᱟᱹ ᱫᱷᱟᱹᱨᱛᱤ ᱢᱟᱹᱱᱢᱤ ᱡᱷᱚᱛᱚᱭ ᱥᱨᱤᱥᱴᱤ ᱟᱠᱟᱫ ᱠᱚᱣᱟ᱾ ᱛᱚ ᱚᱱᱟ ᱟᱵᱚ ᱡᱟᱞ ᱨᱮᱵᱚᱱ ᱡᱷᱟᱹᱞᱤ ᱟᱠᱟᱱᱟ᱾ ᱛᱚ ᱟᱥᱚᱞ ᱡᱟᱦᱟᱸᱭ ᱥᱨᱤᱥᱴᱤᱠᱚᱨᱛᱟ ᱠᱟᱱᱟ ᱩᱱᱤ ᱫᱚ ᱚᱠᱚᱭ ᱠᱟᱱᱟᱭ? ᱛᱚ ᱚᱠᱚᱭ ᱠᱚᱫᱚ ᱠᱚ ᱞᱟᱹᱭᱫᱟ ᱡᱮ ᱟᱞᱞᱟ ᱜᱮ ᱥᱨᱤᱥᱴᱤᱠᱚᱨᱛᱟ ᱠᱟᱱᱟ, ᱚᱠᱚᱭ ᱠᱚᱫᱚ ᱠᱚ ᱞᱟᱹᱭᱫᱟ ᱡᱮ ᱵᱷᱚᱜᱚᱵᱟᱱ ᱜᱮ ᱥᱨᱤᱥᱴᱤᱠᱚᱨᱛᱟ, ᱚᱠᱚᱭ ᱠᱚᱫᱚ ᱠᱚ ᱢᱮᱱᱫᱟ ᱡᱮ ᱤᱥᱚᱨ ᱥᱮ ᱡᱤᱥᱩ ᱜᱮ ᱥᱨᱤᱥᱴᱤᱠᱚᱨᱛᱟ᱾ ᱚᱱᱠᱟ ᱞᱮᱠᱟ ᱠᱚ ᱢᱮᱱ ᱮᱫᱟ᱾ ᱛᱚ ᱟᱨ ᱚᱠᱚᱭ ᱠᱚᱫᱚ ᱠᱚ ᱢᱮᱱᱫᱟ ᱡᱮ ᱩᱱᱤ ᱫᱚ ᱢᱤᱫᱴᱮᱱ ᱠᱟᱱ ᱜᱮᱭᱟᱭ, ᱟᱞᱞᱟ, ᱜᱚᱰ, ᱤᱥᱥᱚᱨ, ᱡᱤᱥᱩ ᱥᱮ ᱵᱷᱚᱜᱚᱵᱟᱱ, ᱩᱱᱤ ᱫᱚ ᱢᱤᱫᱴᱮᱱ ᱠᱟᱱ ᱜᱮᱭᱟᱭ, ᱥᱟᱱᱟᱢ ᱦᱚᱲ ᱜᱮᱠᱚ ᱢᱮᱱᱫᱟ᱾ ᱛᱚ ᱯᱳᱭᱞᱳ ᱛᱮ ᱱᱤᱭᱟᱹᱜᱤᱧ ᱢᱮᱱᱟ ᱡᱮ ᱥᱨᱤᱥᱴᱤᱠᱚᱨᱛᱟ ᱫᱚ ᱩᱱᱤ ᱫᱚ ᱥᱟᱱᱟᱢ ᱦᱚᱲ ᱜᱮᱠᱚ ᱢᱮᱱ ᱫᱟᱲᱮᱭᱟᱜᱼᱟ ᱡᱮ ᱤᱧ ᱥᱨᱤᱥᱴᱤᱠᱚᱨᱛᱟ ᱠᱟᱹᱱᱟᱹᱧ, ᱥᱟᱱᱟᱢ ᱫᱩᱱᱤᱭᱟᱹ ᱫᱷᱟᱹᱨᱛᱤ ᱤᱧᱤᱧ ᱵᱮᱱᱟᱣ ᱠᱟᱫᱟ, ᱢᱮᱱ ᱫᱟᱲᱮᱭᱟᱜᱼᱟ᱾ ᱯᱨᱚᱛᱛᱮᱠᱴᱤ ᱢᱟᱹᱱᱢᱤ ᱠᱚ ᱢᱮᱱ ᱫᱟᱲᱮᱭᱟᱜᱼᱟ, ᱥᱮ ᱯᱨᱚᱛᱛᱮᱠᱴᱤ ᱵᱚᱸᱜᱟ ᱵᱩᱨᱩ ᱦᱚᱸᱠᱚ ᱢᱮᱱ ᱫᱟᱲᱮᱭᱟᱜᱼᱟ ᱡᱮ ᱵᱷᱟᱞᱮ ᱵᱟᱹᱲᱤᱡ ᱢᱮᱱᱟᱜ ᱠᱚᱣᱟ᱾ ᱛᱚ ᱚᱱᱠᱟ ᱞᱮᱠᱟᱱ ᱵᱚᱸᱜᱟ ᱵᱩᱨᱩ ᱦᱚᱸᱠᱚ ᱢᱮᱱ ᱫᱟᱲᱮᱭᱟᱜᱼᱟ ᱦᱚᱭᱛᱳ᱾ ᱛᱚ ᱢᱮᱱ ᱨᱮᱫᱚ ᱪᱮᱫ ᱪᱟᱞᱟᱜ ᱠᱟᱱ ᱛᱟᱭᱟ, ᱦᱮᱸ ᱥᱮ ᱵᱟᱝ? ᱛᱚ ᱱᱤᱭᱟᱹ ᱟᱵᱚ ᱩᱭᱦᱟᱹᱨ ᱠᱟᱛᱮ ᱵᱚᱱ ᱧᱮᱞ ᱢᱟ, ᱤᱥᱞᱟᱢ ᱥᱮ ᱤᱥᱟᱹᱭ ᱥᱮ ᱦᱤᱱᱫᱩ ᱥᱮ ᱟᱨᱚ ᱡᱟᱦᱟᱸᱭ ᱠᱚ ᱡᱟᱦᱟᱸ ᱛᱤᱱᱟᱹᱜ ᱫᱷᱚᱨᱚᱢ ᱢᱮᱱᱟᱜᱼᱟ, ᱩᱱᱠᱩ ᱞᱟᱦᱟ ᱠᱚ ᱦᱮᱡ ᱠᱟᱱᱟ ᱥᱮ ᱟᱵᱚ ᱞᱟᱦᱟ ᱵᱚᱱ ᱦᱮᱡ ᱠᱟᱱᱟ? ᱟᱵᱚ ᱥᱟᱱᱛᱟᱲ ᱞᱟᱦᱟ ᱵᱚᱱ ᱦᱮᱡ ᱠᱟᱱᱟ, ᱚᱱᱟ ᱵᱩᱡᱽ ᱨᱮᱱᱟᱜ ᱵᱚᱱ ᱠᱩᱨᱩᱢᱩᱴᱩᱭ ᱢᱟ᱾ ᱥᱟᱱᱛᱟᱲ ᱞᱟᱦᱟ ᱠᱚ ᱦᱮᱡ ᱠᱟᱱᱟ ᱥᱮ ᱫᱤᱠᱩ ᱪᱷᱟᱹᱛᱤᱠ ᱞᱟᱦᱟ ᱠᱚ ᱦᱮᱡ ᱠᱟᱱᱟ, ᱦᱮᱸ ᱥᱮ ᱵᱟᱝ? ᱛᱚ ᱫᱤᱠᱩ ᱪᱷᱟᱹᱛᱤᱠ ᱡᱩᱫᱤ ᱯᱚᱨᱮ ᱛᱮᱠᱚ ᱦᱮᱡ ᱟᱠᱟᱱᱟ, ᱤᱥᱞᱟᱢ ᱦᱩᱭᱩᱜ, ᱤᱥᱟᱹᱭ ᱦᱩᱭᱩᱜ ᱥᱮ ᱦᱤᱱᱫᱩ ᱦᱩᱭᱩᱜ, ᱩᱱᱠᱩ ᱡᱩᱫᱤ ᱯᱚᱨᱮ ᱛᱮᱠᱚ ᱦᱮᱡ ᱟᱠᱟᱱᱟ, ᱛᱟᱦᱚᱞᱮ ᱩᱱᱠᱩ ᱞᱟᱦᱟ ᱠᱷᱚᱱᱟᱜ ᱜᱮᱛᱚ ᱥᱨᱤᱥᱴᱤᱠᱚᱨᱛᱟ ᱫᱚ ᱛᱟᱦᱮᱸ ᱠᱟᱱᱟ, ᱦᱮᱸ ᱥᱮ ᱵᱟᱝ? ᱩᱱᱠᱩ ᱞᱟᱦᱟ ᱠᱷᱚᱱᱟᱜ ᱜᱮ ᱥᱨᱤᱥᱴᱤᱠᱚᱨᱛᱟᱭ ᱛᱟᱦᱮᱸ ᱠᱟᱱᱟ᱾ ᱛᱟᱦᱚᱞᱮ ᱚᱱᱟ ᱞᱟᱦᱟ ᱫᱚ ᱚᱠᱚᱭ ᱠᱚ ᱛᱟᱦᱮᱸ ᱠᱟᱱᱟ? ᱟᱹᱫᱤᱵᱟᱹᱥᱤ ᱦᱚᱲ ᱠᱚ ᱛᱟᱦᱮᱸ ᱠᱟᱱᱟ, ᱡᱟᱦᱟᱸᱭ ᱟᱵᱚ ᱥᱟᱱᱛᱟᱲ ᱦᱚᱲ ᱠᱚ ᱛᱟᱦᱮᱸ ᱠᱟᱱᱟ, ᱟᱹᱫᱤᱵᱟᱹᱥᱤ ᱦᱚᱲ᱾ ᱟᱹᱫᱤᱵᱟᱹᱥᱤ ᱦᱚᱲ ᱯᱳᱭᱞᱳ ᱞᱟᱦᱟ ᱠᱚ ᱦᱮᱡ ᱠᱟᱱᱟ ᱚᱱᱟ ᱫᱤᱥᱚᱢ ᱫᱩᱱᱤᱭᱟᱹ ᱨᱮ, ᱛᱟᱨᱯᱚᱨᱮ ᱠᱚ ᱦᱮᱡ ᱠᱟᱱᱟ ᱡᱮ ᱱᱩᱠᱩ ᱤᱥᱟᱹᱭ, ᱤᱥᱞᱟᱢ, ᱦᱤᱱᱫᱩ᱾ ᱥᱟᱱᱟᱢ ᱦᱚᱲ ᱜᱮ ᱚᱱᱟ ᱱᱟᱜᱟᱢ ᱫᱚᱵᱚᱱ ᱵᱟᱲᱟᱭᱟ, ᱦᱮᱸ ᱥᱮ ᱵᱟᱝ? ᱛᱚ ᱚᱱᱟ ᱦᱩᱭᱩᱜ ᱠᱟᱱᱟ ᱠᱟᱛᱷᱟ᱾ ᱛᱟᱦᱚᱞᱮ ᱟᱹᱫᱤᱵᱟᱹᱥᱤ ᱡᱚᱠᱷᱚᱱ ᱠᱚ ᱛᱟᱦᱮᱸ ᱠᱟᱱᱟ, ᱚᱱᱟ ᱞᱟᱦᱟ ᱠᱷᱚᱱᱟᱜ ᱜᱮ ᱫᱤᱥᱚᱢ ᱫᱩᱱᱤᱭᱟᱹ ᱦᱚᱸ ᱛᱟᱦᱮᱸ ᱠᱟᱱᱟ᱾ ᱛᱚ ᱚᱱᱟ ᱞᱟᱦᱟ ᱠᱷᱚᱱᱟᱜ ᱛᱟᱦᱮᱸ ᱠᱟᱱᱟ ᱢᱟᱱᱮ ᱚᱠᱚᱭ ᱠᱚ ᱵᱮᱱᱟᱣ ᱟᱠᱟᱫ ᱛᱟᱦᱮᱸᱫ? ᱦᱮᱸ ᱥᱮ ᱵᱟᱝ? ᱠᱩᱠᱞᱤ ᱱᱚᱰᱮ ᱡᱟᱱᱟᱢᱚᱜ ᱠᱟᱱᱟ, ᱚᱠᱚᱭ ᱠᱚ ᱵᱮᱱᱟᱣ ᱟᱠᱟᱫ ᱛᱟᱦᱮᱸᱫ? ᱥᱟᱱᱛᱟᱲ ᱨᱮᱱ ᱵᱚᱸᱜᱟ ᱵᱩᱨᱩ ᱜᱮᱠᱚ ᱵᱮᱱᱟᱣ ᱟᱠᱟᱫ ᱛᱟᱦᱮᱸᱫ, ᱥᱟᱱᱟᱢ ᱦᱚᱲ ᱵᱚᱱ ᱵᱟᱲᱟᱭᱟ᱾ ᱚᱱᱟ ᱠᱚᱫᱚ ᱥᱟᱱᱟᱢ ᱦᱚᱲ ᱵᱚᱱ ᱵᱟᱲᱟᱭᱟ ᱡᱮ ᱥᱟᱱᱛᱟᱲ ᱨᱮᱱ ᱵᱚᱸᱜᱟ ᱵᱩᱨᱩ ᱜᱮ ᱫᱤᱥᱚᱢ ᱫᱩᱱᱤᱭᱟᱹ ᱠᱚ ᱵᱮᱱᱟᱣ ᱠᱟᱫᱟ᱾ ᱠᱤᱱᱛᱩ ᱱᱤᱛᱚᱜ ᱵᱟᱭᱵᱮᱞ ᱮ ᱢᱮᱱᱫᱟ, ᱠᱳᱨᱟᱱ ᱮ ᱢᱮᱱᱫᱟ, ᱥᱮ ᱜᱤᱛᱟ, ᱨᱟᱢᱟᱭᱚᱱ, ᱢᱚᱦᱟᱵᱷᱟᱨᱚᱛ, ᱚᱱᱟ ᱠᱚᱭ ᱢᱮᱱᱫᱟ᱾ ᱛᱚ ᱚᱱᱟᱨᱮ ᱪᱮᱫᱟᱜ ᱵᱚᱱ ᱡᱷᱟᱹᱞᱤᱜ ᱠᱟᱱᱟ? ᱚᱱᱟᱨᱮ ᱪᱮᱫᱟᱜ ᱵᱚᱱ ᱯᱟᱹᱛᱭᱟᱹᱣᱚᱜ ᱠᱟᱱᱟ ᱟᱵᱚ? ᱥᱟᱱᱛᱟᱲᱟᱜ ᱨᱮᱫᱚ ᱵᱟᱝᱵᱚᱱ ᱯᱟᱹᱛᱭᱟᱹᱜ ᱠᱟᱱᱟ᱾ ᱠᱟᱨᱚᱱ ᱫᱚ ᱦᱩᱭᱩᱜ ᱠᱟᱱᱟ, ᱥᱟᱱᱛᱟᱲ ᱫᱚ ᱚᱱᱠᱟ ᱞᱮᱠᱟᱱᱟᱜ ᱫᱷᱚᱨᱚᱢ ᱯᱩᱛᱷᱤ ᱵᱟᱹᱱᱩᱜ ᱛᱟᱵᱚᱱᱟ᱾ ᱫᱷᱚᱨᱚᱢ ᱯᱩᱛᱷᱤ ᱨᱮ ᱢᱮᱱᱟᱜ ᱨᱮᱦᱚᱸ, ᱚᱱᱟ ᱦᱚᱸ ᱢᱮᱥᱟᱞ ᱟᱠᱟᱱ ᱛᱟᱵᱚᱱᱟ᱾ ᱚᱠᱚᱭ ᱠᱚᱫᱚ ᱠᱚ ᱢᱮᱱᱫᱟ ᱡᱮ ᱴᱷᱟᱹᱠᱩᱨ ᱴᱷᱟᱹᱠᱨᱟᱹᱱ ᱜᱮ ᱥᱤᱨᱡᱚᱱᱤᱭᱟᱹ᱾ ᱛᱚ ᱚᱱᱟ ᱠᱷᱟᱹᱛᱤᱨ ᱜᱳᱞᱢᱟᱞ ᱠᱟᱱ ᱛᱟᱵᱚᱱᱟ᱾ ᱛᱚ ᱟᱵᱚ ᱧᱩᱛᱩᱢ ᱨᱮᱜᱮ ᱵᱚᱱ ᱵᱩᱡᱽ ᱫᱟᱲᱮᱭᱟᱜᱼᱟ, ᱚᱸᱰᱮ ᱜᱮ ᱯᱨᱚᱢᱟᱱ ᱠᱟᱛᱮ ᱩᱫᱩᱜᱚᱜ ᱛᱟᱵᱚᱱᱟ ᱡᱮ ᱦᱮᱸ, ᱥᱟᱹᱨᱤᱜᱮ ᱱᱩᱭ ᱜᱮ ᱥᱨᱤᱥᱴᱤᱠᱚᱨᱛᱟᱭ ᱦᱩᱭ ᱫᱟᱲᱮᱭᱟᱜᱼᱟ, ᱱᱩᱭ ᱜᱮ ᱫᱤᱥᱚᱢ ᱫᱩᱱᱤᱭᱟᱹ ᱥᱟᱱᱟᱢ ᱠᱤᱪᱷᱩ ᱵᱮᱱᱟᱣ ᱠᱟᱫᱟ᱾ ᱟᱵᱚ ᱱᱚᱰᱮ ᱢᱤᱫᱴᱮᱱ ᱡᱤᱱᱤᱥ ᱤᱧ ᱵᱩᱡᱽ ᱨᱮᱱᱟᱜ ᱤᱧ ᱠᱩᱨᱩᱢᱩᱴᱩᱭᱮᱫ ᱛᱟᱵᱚᱱᱟ, ᱵᱩᱡᱷᱟᱹᱣ ᱨᱮᱱᱟᱜ᱾ ᱜᱚᱰ, ᱜᱚᱰ ᱫᱚ ᱪᱮᱫ ᱧᱩᱛᱩᱢ ᱵᱩᱡᱷᱟᱹᱜ ᱠᱟᱱᱟ? ᱤᱝᱞᱤᱥ ᱧᱩᱛᱩᱢ, ᱦᱮᱸ ᱥᱮ ᱵᱟᱝ? ᱵᱷᱚᱜᱚᱵᱟᱱ, ᱢᱟᱱᱮ ᱫᱤᱠᱩ ᱪᱷᱟᱹᱛᱤᱠ, ᱵᱟᱝᱜᱟᱞ, ᱵᱮᱝᱜᱚᱞ ᱥᱮ ᱦᱤᱱᱫᱤ ᱡᱟᱦᱟᱸ ᱫᱮᱵᱽᱱᱟᱜᱚᱨᱤ ᱠᱚ ᱢᱟᱱᱟᱣᱮᱫ, ᱚᱱᱠᱟ ᱞᱮᱠᱟᱱ ᱦᱚᱲ ᱠᱚᱣᱟᱜ ᱟᱸᱡᱚᱢ ᱵᱩᱡᱷᱟᱹᱜ ᱠᱟᱱᱟ ᱡᱮ ᱵᱷᱚᱜᱚᱵᱟᱱ ᱫᱚᱠᱚ ᱢᱮᱛᱟ ᱠᱚᱣᱟ᱾ ᱛᱟᱨᱯᱚᱨ ᱟᱞᱞᱟ, ᱟᱞᱞᱟ ᱫᱚ ᱚᱠᱚᱭ ᱠᱚ ᱢᱮᱛᱟ ᱠᱚᱣᱟ? ᱛᱩᱲᱩᱠ, ᱛᱩᱲᱩᱠ ᱵᱩᱡᱷᱟᱹᱜ, ᱦᱮᱸ ᱥᱮ ᱵᱟᱝ? ᱟᱨ ᱱᱚᱛᱮ ᱤᱥᱚᱨ, ᱤᱥᱚᱨ ᱫᱚ ᱪᱤᱞᱤ ᱠᱚ ᱢᱮᱛᱟ ᱠᱚᱣᱟ? ᱩᱱᱠᱩ ᱦᱚᱸ ᱢᱟᱱᱮ ᱤᱝᱨᱮᱡᱽ ᱞᱮᱠᱟᱱ ᱦᱚᱲ ᱠᱚᱜᱮ ᱠᱚ ᱢᱮᱛᱟ ᱠᱚᱣᱟ, ᱥᱮ ᱤᱦᱩᱫᱤ ᱥᱮ ᱤᱥᱟᱹᱭ ᱦᱚᱲ ᱠᱚ ᱢᱟᱱᱟᱣ, ᱟᱨ ᱠᱚᱨᱮᱱ ᱵᱚᱸᱜᱟ ᱵᱩᱨᱩ ᱠᱚ ᱢᱟᱱᱟᱣ ᱠᱚ, ᱛᱚ ᱩᱱᱠᱩ ᱤᱥᱚᱨ ᱠᱚ ᱢᱮᱛᱟ ᱠᱚᱣᱟ, ᱦᱮᱸ ᱥᱮ ᱵᱟᱝ? ᱤᱥᱚᱨ, ᱚᱱᱟ ᱫᱚ ᱦᱚᱲ ᱵᱷᱟᱥᱟ ᱫᱚ ᱚᱠᱟᱴᱟᱜ ᱦᱚᱸ ᱵᱟᱝ ᱠᱟᱱᱟ᱾ ᱟᱨ ᱡᱤᱥᱩ, ᱚᱱᱟ ᱠᱚᱫᱚ ᱢᱟᱱᱮ ᱢᱤᱫᱴᱮᱱ ᱦᱚᱸ ᱦᱚᱲ ᱵᱷᱟᱥᱟ ᱫᱚ ᱵᱟᱝ ᱠᱟᱱᱟ, ᱥᱮ ᱦᱚᱲ ᱧᱩᱛᱩᱢ ᱫᱚ ᱵᱟᱝ ᱠᱟᱱᱟ, ᱦᱚᱲ ᱧᱩᱛᱩᱢ ᱫᱚ ᱵᱟᱝ ᱠᱟᱱᱟ ᱚᱱᱟ ᱠᱚ ᱢᱚᱫᱽᱫᱷᱮ ᱨᱮᱫᱚ ᱢᱤᱫᱴᱮᱱ᱾ ᱛᱟᱦᱚᱞᱮ ᱱᱚᱸᱰᱮ ᱜᱮᱵᱚᱱ ᱵᱩᱡᱽ ᱫᱟᱲᱮᱭᱟᱜ ᱢᱟ ᱡᱮ ᱦᱚᱲ ᱧᱩᱛᱩᱢ ᱫᱚ ᱵᱟᱝ ᱠᱟᱱᱟ, ᱚᱸᱰᱮ ᱜᱮᱵᱚᱱ ᱵᱩᱡᱽ ᱫᱟᱲᱮᱭᱟᱜ ᱢᱟ ᱡᱮ ᱟᱵᱚᱨᱮᱱ ᱵᱚᱸᱜᱟ ᱵᱩᱨᱩ ᱫᱚ ᱵᱟᱝ ᱠᱟᱱᱟ ᱠᱚ ᱱᱩᱠᱩ ᱫᱚ᱾ ᱧᱩᱛᱩᱢ ᱦᱚᱸ ᱡᱩᱫᱤ ᱵᱟᱝ ᱥᱚᱴᱷᱤᱠ ᱜᱮᱛᱟ ᱠᱚ ᱛᱟᱵᱚᱱᱟ, ᱦᱮᱸ ᱥᱮ ᱵᱟᱝ? ᱛᱟᱨᱯᱚᱨᱮ ᱱᱚᱛᱮ ᱟᱵᱚᱨᱮᱱ ᱡᱩᱫᱤ ᱵᱚᱸᱜᱟ ᱵᱩᱨᱩ ᱠᱚ ᱥᱨᱤᱥᱴᱤ ᱟᱠᱟᱫ ᱵᱚᱱᱟ ᱱᱚᱣᱟ ᱫᱤᱥᱚᱢ ᱫᱩᱱᱤᱭᱟᱹ ᱫᱷᱟᱹᱨᱛᱤ, ᱟᱵᱚ ᱢᱟᱹᱱᱢᱤ ᱠᱚ ᱵᱮᱱᱟᱣ ᱟᱠᱟᱫ ᱵᱚᱱᱟ, ᱛᱟᱦᱚᱞᱮ ᱚᱠᱚᱭ ᱵᱚᱸᱜᱟ ᱵᱩᱨᱩ ᱟᱵᱚ ᱫᱤᱥᱚᱢ ᱫᱩᱱᱤᱭᱟᱹ ᱫᱚ ᱵᱮᱱᱟᱣ ᱟᱠᱟᱫ ᱛᱟᱵᱚᱱᱟ? ᱱᱚᱣᱟ ᱠᱩᱠᱞᱤ ᱡᱟᱱᱟᱢᱚᱜ ᱠᱟᱱᱟ᱾ ᱛᱚ ᱧᱩᱛᱩᱢ ᱨᱮᱜᱮ ᱵᱚᱱ ᱵᱩᱡᱽ ᱫᱟᱲᱮᱭᱟᱜᱼᱟ, ᱦᱮᱸ ᱥᱮ ᱵᱟᱝ? ᱛᱚ ᱧᱩᱛᱩᱢ ᱨᱮᱜᱮ ᱵᱚᱱ ᱵᱩᱡᱽ ᱫᱟᱲᱮᱭᱟᱜᱼᱟ ᱟᱵᱚ ᱡᱟᱦᱟᱸᱭ ᱫᱤᱥᱚᱢ ᱫᱩᱱᱤᱭᱟᱹ ᱨᱤᱯᱤᱞ ᱨᱟᱦᱞᱟ ᱥᱟᱱᱟᱢ ᱠᱤᱪᱷᱩᱭ ᱵᱮᱱᱟᱣ ᱟᱠᱟᱫ ᱛᱟᱵᱚᱱ, ᱩᱱᱤ ᱫᱚ ᱦᱩᱭᱩᱜ ᱠᱟᱱᱟᱭ ᱢᱤᱫ ᱦᱚᱲ ᱜᱮ, ᱩᱱᱤ ᱫᱚ ᱦᱩᱭᱩᱜ ᱠᱟᱱᱟᱭ ᱥᱤᱨᱡᱚᱱᱤᱭᱟᱹ, ᱡᱟᱦᱟᱸ ᱠᱚ ᱢᱮᱛᱟᱭ ᱠᱟᱱᱟ ᱥᱤᱨᱡᱚᱱᱤᱭᱟᱹ, ᱡᱟᱦᱟᱸᱭ ᱥᱤᱧ ᱮᱫᱟᱭ ᱧᱤᱫᱟᱹᱭ ᱮᱫᱟᱭ, ᱩᱱᱤ ᱦᱩᱭᱩᱜ ᱠᱟᱱᱟᱭ ᱥᱤᱨᱡᱚᱱᱤᱭᱟᱹ᱾ ᱛᱚ ᱱᱚᱣᱟ ᱠᱟᱛᱷᱟ ᱤᱧ ᱫᱚ ᱥᱤᱨᱡᱚᱱᱤᱭᱟᱹ ᱡᱟᱦᱟᱸᱭ ᱟᱵᱚᱨᱮᱱ ᱢᱟᱨᱟᱝ ᱵᱚᱸᱜᱟ ᱠᱟᱱᱟᱭ, ᱚᱱᱟ ᱫᱚ ᱤᱧᱨᱮᱱ ᱜᱩᱨᱩ ᱴᱷᱮᱱ ᱜᱤᱧ ᱵᱟᱲᱟᱭ ᱞᱟᱜ ᱛᱟᱦᱮᱸᱫ᱾ ᱠᱤᱱᱛᱩ ᱵᱟᱲᱟᱭ ᱠᱟᱛᱮ ᱦᱚᱸ ᱵᱟᱝ ᱦᱩᱭᱩᱜᱼᱟ, ᱱᱤᱡᱮ ᱦᱚᱸ ᱩᱭᱦᱟᱹᱨ ᱠᱟᱛᱮ ᱵᱚᱱ ᱧᱮᱞ ᱢᱟ, ᱱᱤᱡᱮ ᱦᱚᱸ ᱨᱤᱭᱮᱞᱟᱭᱤᱡᱽ ᱠᱟᱛᱮ ᱵᱚᱱ ᱧᱮᱞ ᱢᱟ, ᱵᱩᱡᱽ ᱨᱮᱱᱟᱜ ᱵᱚᱱ ᱠᱩᱨᱩᱢᱩᱴᱩᱭᱟ, ᱩᱭᱦᱟᱹᱨ ᱠᱟᱛᱮ ᱵᱚᱱ ᱧᱮᱞ ᱞᱟᱹᱠᱛᱤ ᱠᱟᱱ ᱛᱟᱵᱚᱱᱟ ᱥᱟᱱᱟᱢ ᱠᱤᱪᱷᱩ ᱜᱮ᱾ ᱩᱱᱤ ᱫᱚ ᱢᱮᱱᱮᱫ ᱠᱚᱣᱟ, ᱡᱟᱦᱟᱸᱭ ᱦᱚᱲ ᱜᱮ ᱡᱟᱦᱟᱱᱟᱜ ᱠᱟᱛᱷᱟᱭ ᱢᱮᱱ ᱜᱚᱫ ᱠᱟᱫᱟ, ᱠᱤᱱᱛᱩ ᱚᱱᱟ ᱠᱟᱛᱷᱟ ᱢᱤᱞᱟᱹᱜ ᱠᱟᱱᱟ ᱥᱮ ᱵᱟᱝ ᱢᱤᱞᱟᱹᱜ ᱠᱟᱱᱟ, ᱦᱮᱸ ᱥᱮ ᱵᱟᱝ? ᱚᱱᱟ ᱵᱚᱱ ᱛᱩᱱᱠᱷᱤ ᱛᱚᱞᱟᱥ ᱠᱟᱛᱮ ᱵᱚᱱ ᱧᱮᱞ ᱢᱟ᱾ ᱛᱚ ᱚᱱᱟ ᱦᱩᱭᱩᱜ ᱠᱟᱱᱟ ᱠᱟᱛᱷᱟ᱾ ᱟᱨ ᱱᱚᱣᱟ ᱟᱵᱚ ᱵᱚᱱ ᱵᱟᱲᱟᱭᱟ, ᱢᱟᱹᱱᱢᱤ ᱪᱟᱸᱫᱚ ᱨᱮᱦᱚᱸ ᱠᱚ ᱪᱟᱞᱟᱣ ᱠᱟᱱᱟ, ᱢᱚᱝᱜᱚᱞ ᱜᱨᱚᱦᱚ ᱨᱮᱦᱚᱸ ᱠᱚ ᱪᱟᱞᱟᱣ ᱠᱟᱱᱟ, ᱫᱩᱱᱤᱭᱟᱹ ᱫᱷᱟᱹᱨᱛᱤ ᱟᱵᱚ ᱯᱨᱤᱛᱷᱤᱵᱤ ᱨᱮᱦᱚᱸ ᱠᱚ ᱦᱮᱡ ᱠᱟᱱᱟ᱾ ᱯᱨᱤᱛᱷᱤᱵᱤ ᱨᱮᱫᱚ ᱢᱮᱱᱟᱜ ᱠᱚᱜᱮᱭᱟ, ᱟᱵᱚ ᱥᱟᱱᱛᱟᱲ ᱢᱟᱹᱱᱢᱤ ᱠᱚᱦᱚᱸ ᱢᱮᱱᱟᱜ ᱠᱚᱜᱮᱭᱟ, ᱥᱟᱱᱟᱢ ᱢᱟᱹᱱᱢᱤ ᱠᱚᱜᱮ᱾ ᱠᱤᱱᱛᱩ ᱥᱩᱨᱡᱚ ᱴᱷᱮᱱ ᱫᱚ ᱵᱟᱝᱠᱚ ᱪᱟᱞᱟᱣ ᱫᱟᱲᱮ ᱠᱟᱣᱫᱟ, ᱥᱮ ᱟᱵᱚᱨᱮᱱ ᱥᱤᱨᱡᱚᱱᱤᱭᱟᱹ ᱴᱷᱮᱱ ᱫᱚ ᱵᱟᱝᱠᱚ ᱪᱟᱞᱟᱣ ᱫᱟᱲᱮ ᱠᱟᱣᱫᱟ, ᱥᱮ ᱟᱵᱚᱨᱮᱱ ᱪᱟᱸᱫᱚ ᱵᱚᱸᱜᱟ ᱡᱟᱦᱟᱸᱭ ᱥᱤᱧ ᱪᱟᱸᱫᱚ ᱴᱷᱮᱱ ᱫᱚ ᱵᱟᱝᱠᱚ ᱪᱟᱞᱟᱣ ᱫᱟᱲᱮ ᱠᱟᱣᱫᱟ ᱟᱡ ᱯᱚᱨᱡᱚᱱᱛᱚ᱾ ᱛᱟᱦᱚᱞᱮ ᱟᱵᱚᱨᱮᱱ ᱡᱟᱦᱟᱸᱭ ᱥᱤᱨᱡᱚᱱᱤᱭᱟᱹ ᱛᱤᱱᱟᱹᱜ ᱫᱟᱲᱮᱭᱟᱱ ᱜᱮᱭᱟᱭ, ᱚᱱᱟ ᱵᱩᱡᱽ ᱨᱮᱱᱟᱜ ᱵᱚᱱ ᱠᱩᱨᱩᱢᱩᱴᱩᱭ ᱢᱟ᱾ ᱛᱚ ᱥᱤᱨᱡᱚᱱᱤᱭᱟᱹ ᱠᱷᱟᱹᱛᱤᱨ ᱵᱚᱱ ᱠᱷᱟᱹᱯᱟᱹᱨᱤ ᱛᱟᱯᱟᱢᱚᱜ ᱠᱟᱱᱟ᱾ ᱦᱟᱹᱱᱤ ᱠᱚ ᱢᱮᱱᱫᱟ, ᱦᱟᱹᱱᱤ ᱢᱮᱱᱫᱟ ᱡᱮ ᱤᱧ ᱡᱮᱦᱮᱛᱩ ᱥᱟᱱᱟᱢ ᱠᱤᱪᱷᱩᱧ ᱥᱤᱨᱡᱟᱹᱣ ᱠᱟᱫᱟ, ᱱᱩᱭ ᱞᱟᱹᱭᱫᱟ ᱤᱧ ᱥᱟᱱᱟᱢ ᱠᱤᱪᱷᱩᱧ ᱥᱤᱨᱡᱟᱹᱣ ᱠᱟᱫᱟ᱾ ᱠᱤᱱᱛᱩ ᱟᱵᱚ ᱵᱩᱡᱽ ᱨᱮᱱᱟᱜ ᱵᱚᱱ ᱠᱩᱨᱩᱢᱩᱴᱩᱭ ᱢᱟ᱾ ᱥᱟᱱᱛᱟᱲ ᱜᱮ ᱯᱳᱭᱞᱳ ᱢᱟᱹᱱᱢᱤ ᱵᱚᱱ ᱛᱟᱦᱮᱸ ᱠᱟᱱᱟ, ᱟᱨ ᱟᱵᱚ ᱫᱚ ᱧᱩᱛᱩᱢ ᱠᱚ ᱮᱢ ᱟᱠᱟᱫ ᱵᱚᱱ ᱛᱟᱦᱮᱸᱫ ᱡᱮ ᱟᱹᱫᱤᱵᱟᱹᱥᱤ᱾ ᱚᱸᱰᱮ ᱜᱮᱵᱚᱱ ᱵᱩᱡᱽ ᱢᱟ ᱡᱮ ᱟᱵᱚ ᱫᱚ ᱟᱹᱫᱤᱵᱟᱹᱥᱤ ᱠᱟᱱᱟ ᱵᱚᱱ, ᱦᱮᱸ ᱥᱮ ᱵᱟᱝ? ᱵᱷᱩᱞ ᱠᱟᱛᱮ ᱚᱱᱟ ᱧᱩᱛᱩᱢ ᱠᱚ ᱮᱢ ᱟᱠᱟᱫ ᱵᱚᱱ ᱛᱟᱦᱮᱸᱫ᱾ ᱛᱚ ᱚᱸᱰᱮ ᱵᱚᱱ ᱵᱩᱡᱽ ᱫᱟᱲᱮᱭᱟᱜ ᱠᱟᱱᱟ ᱡᱮ ᱟᱵᱚ ᱫᱚ ᱯᱟᱹᱦᱤᱞ ᱠᱷᱚᱱ ᱵᱚᱱ ᱛᱟᱦᱮᱸ ᱠᱟᱱᱟ ᱥᱮ ᱢᱮᱱᱟᱜ ᱵᱚᱱᱟ, ᱦᱮᱸ ᱥᱮ ᱵᱟᱝ? ᱛᱚ ᱚᱱᱟ ᱦᱩᱭᱩᱜ ᱠᱟᱱᱟ ᱠᱟᱛᱷᱟ᱾ ᱛᱚ ᱱᱚᱰᱮ ᱵᱚᱱ ᱵᱩᱡᱽ ᱫᱟᱲᱮᱭᱟᱫᱟ ᱡᱮ ᱟᱵᱚᱨᱮᱱ ᱥᱨᱤᱥᱴᱤᱠᱚᱨᱛᱟ ᱫᱚ ᱚᱠᱚᱭ ᱠᱟᱱᱟᱭ ᱟᱨ ᱫᱤᱥᱚᱢ ᱫᱩᱱᱤᱭᱟᱹ ᱫᱚ ᱚᱠᱚᱭᱮ ᱵᱮᱱᱟᱣ ᱟᱠᱟᱫ ᱛᱟᱦᱮᱸᱫ ᱥᱮ ᱚᱠᱚᱭᱨᱮᱱ ᱵᱚᱸᱜᱟ ᱵᱩᱨᱩᱭ ᱵᱮᱱᱟᱣ ᱟᱠᱟᱫ ᱛᱟᱦᱮᱸᱫ᱾ ᱛᱚ ᱚᱱᱟ ᱠᱷᱟᱹᱛᱤᱨ ᱤᱧ ᱢᱮᱱᱟ, ᱟᱵᱚᱨᱮᱱ ᱵᱚᱸᱜᱟ ᱵᱩᱨᱩ ᱪᱮᱛᱟᱱ ᱨᱮᱜᱮ ᱢᱚᱱ ᱵᱚᱱ ᱫᱚᱦᱚᱭ ᱢᱟ, ᱦᱟᱱᱛᱮ ᱱᱟᱛᱮ ᱦᱤᱨᱤᱡ ᱯᱟᱹᱥᱤᱨ ᱵᱟᱝ ᱵᱚᱱ ᱪᱟᱞᱟᱣ ᱦᱚᱪᱚᱣᱟᱜᱼᱟ᱾ ᱵᱩᱡᱽ ᱨᱮᱱᱟᱜ ᱵᱚᱱ ᱠᱩᱨᱩᱢᱩᱴᱩᱭ ᱢᱟ, ᱱᱤᱡᱮ ᱦᱚᱸ ᱵᱩᱫᱽᱫᱷᱤᱡᱤᱵᱤ ᱦᱚᱲ ᱠᱟᱱᱟ ᱵᱚᱱ, ᱱᱤᱡᱮ ᱦᱚᱸ ᱩᱭᱦᱟᱹᱨ ᱠᱟᱛᱮ ᱵᱚᱱ ᱧᱮᱞᱟ ᱚᱠᱟᱴᱟᱜ ᱥᱟᱹᱨᱤ ᱠᱟᱱᱟ, ᱚᱠᱟᱴᱟᱜ ᱵᱷᱩᱞ ᱠᱟᱱᱟ ᱥᱮ ᱚᱠᱟᱴᱟᱜ ᱜᱟᱞᱟᱛ ᱠᱟᱱᱟ, ᱦᱮᱸ ᱥᱮ ᱵᱟᱝ? ᱱᱤᱡᱮ ᱦᱚᱸ ᱵᱩᱫᱽᱫᱷᱤ ᱥᱮ ᱫᱤᱥᱟᱹ ᱠᱟᱛᱮ, ᱵᱩᱡᱽ ᱠᱟᱛᱮ ᱵᱚᱱ ᱠᱚᱨᱟᱣ ᱢᱟ ᱚᱱᱠᱟ ᱞᱮᱠᱟ᱾ ᱛᱚ ᱚᱱᱟ ᱦᱩᱭᱩᱜ ᱠᱟᱱᱟ ᱠᱟᱛᱷᱟ᱾ ᱟᱨ ᱵᱟᱭᱵᱮᱞ ᱠᱚᱨᱮ ᱡᱟᱦᱟᱸ ᱯᱮ ᱞᱟᱹᱭᱮᱫ ᱛᱟᱵᱚᱱᱟ, ᱚᱱᱟ ᱫᱚ ᱚᱞ ᱠᱟᱛᱮ ᱦᱚᱸ, ᱟᱹᱰᱤ ᱨᱚᱠᱚᱢ ᱚᱞ ᱠᱟᱛᱮ ᱦᱚᱸᱠᱚ ᱩᱫᱩᱜ ᱫᱟᱲᱮᱭᱟᱜᱼᱟ, ᱦᱮᱸ ᱥᱮ ᱵᱟᱝ? ᱟᱹᱰᱤ ᱦᱚᱲ ᱠᱚ ᱢᱮᱱ ᱫᱟᱲᱮᱭᱟᱜᱼᱟ ᱟᱨ ᱚᱞ ᱠᱟᱛᱮ ᱦᱚᱸᱠᱚ ᱩᱫᱩᱜ ᱫᱟᱲᱮᱭᱟᱜᱼᱟ, ᱠᱤᱱᱛᱩ ᱟᱵᱚᱣᱟᱜ ᱧᱩᱛᱩᱢ ᱨᱮᱜᱮ ᱵᱩᱡᱩᱜ ᱠᱟᱱᱟ ᱡᱮ ᱥᱤᱨᱡᱚᱱᱤᱭᱟᱹ᱾ ᱥᱤᱨᱡᱚᱱᱤᱭᱟᱹ ᱧᱩᱛᱩᱢ ᱨᱮᱜᱮ ᱵᱩᱡᱷᱟᱹᱜ ᱠᱟᱱᱟ ᱡᱮ ᱱᱩᱭ ᱜᱮ ᱥᱤᱨᱡᱚᱱ ᱟᱠᱟᱫᱟᱭ ᱥᱟᱱᱟᱢ ᱠᱤᱪᱷᱩ᱾ ᱥᱤᱨᱡᱚᱱᱤᱭᱟᱹ ᱧᱩᱛᱩᱢ ᱨᱮᱜᱮ ᱵᱚᱱ ᱵᱩᱡᱽ ᱫᱟᱲᱮᱭᱟᱜ ᱠᱟᱱᱟ, ᱦᱮᱸ ᱥᱮ ᱵᱟᱝ? ᱛᱚ ᱚᱱᱟ ᱦᱩᱭᱩᱜ ᱠᱟᱱᱟ ᱠᱟᱛᱷᱟ᱾ ᱛᱟᱦᱚᱞᱮ ᱥᱟᱱᱟᱢ ᱫᱤᱥᱚᱢ ᱥᱟᱜᱟᱲ ᱢᱟᱹᱱᱢᱤ ᱠᱚ ᱞᱟᱹᱭ ᱛᱟᱵᱚᱱ ᱯᱮ ᱚᱠᱟᱴᱟᱜ ᱥᱟᱹᱨᱤ ᱠᱟᱱᱟ, ᱚᱠᱟᱴᱟᱜ ᱜᱟᱞᱟᱛ ᱠᱟᱱᱟ, ᱴᱷᱤᱠ ᱜᱮᱭᱟ? ᱛᱚ ᱴᱷᱤᱠ ᱜᱮᱭᱟ, ᱛᱟᱦᱚᱞᱮ ᱛᱮᱦᱮᱧ ᱵᱷᱤᱰᱤᱭᱳ ᱫᱚ ᱱᱤᱭᱟᱹ ᱫᱷᱟᱹᱵᱤᱡ ᱜᱮ ᱛᱟᱦᱮᱸ ᱠᱟᱱᱟ᱾ ᱟᱫᱚ ᱱᱮᱠᱥᱴ ᱵᱷᱤᱰᱤᱭᱳ ᱵᱚᱱ ᱧᱟᱯᱟᱢᱟ᱾ ᱪᱚᱞᱚ ᱛᱟᱦᱚᱞᱮ ᱥᱟᱱᱟᱢ ᱠᱚ ᱴᱷᱮᱱ ᱞᱮ ᱥᱟᱨᱦᱟᱣ ᱜᱚᱰ ᱡᱚᱦᱟᱨ᱾